ᱥᱯᱮᱞᱤᱝ ᱨᱩᱞᱥ ᱨᱮᱱᱟᱜ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱮᱦᱮᱧᱟᱜ ᱥᱯᱮᱞᱤᱝ ᱫᱚ ᱦᱩᱭᱩᱜ ᱠᱟᱱᱟ ᱠᱚᱱᱴᱤᱱᱤᱭᱩᱥ ᱯᱷᱚᱨᱢᱥ ᱪᱮᱫ ᱞᱮᱠᱟ ᱠᱟᱛᱮ ᱵᱚᱱ ᱵᱮᱱᱟᱣᱟ᱾ ᱠᱚᱱᱴᱤᱱᱤᱭᱩᱥ ᱯᱷᱚᱨᱢᱥ ᱢᱟᱱᱮ ᱫᱚ ᱦᱩᱭᱩᱜ ᱠᱟᱱᱟ ᱣᱟᱨᱰ ᱥᱟᱶᱛᱮ ing add ᱦᱩᱭᱩᱜ ᱠᱟᱱᱟ᱾ ᱮᱱᱰ ᱱᱚᱣᱟ ᱣᱟᱨᱰ ᱫᱚ ᱡᱟᱛᱟ ᱣᱟᱨᱰ ᱫᱚ ᱵᱟᱝ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱵᱷᱟᱨᱵ ᱥᱮ ᱠᱟᱱᱣᱟ᱾ Okay, verb is an action word. ᱚᱱᱟ ᱮᱠᱥᱮᱱ ᱣᱟᱨᱰ ᱜᱮ ᱡᱮ ᱱᱤᱛᱚᱜ ᱠᱚᱱᱴᱤᱱᱤᱭᱩᱥ ᱦᱟᱞᱚᱛ ᱨᱮ ᱢᱮᱱᱟᱜᱼᱟ, ᱚᱱᱟ ᱵᱩᱡᱷᱟᱹᱣ ᱦᱚᱪᱚ ᱞᱟᱹᱜᱤᱫ ᱜᱮ ing ᱵᱚᱱ ᱤᱭᱩᱡᱟ᱾ ᱛᱚ ing ᱫᱚ ᱟᱹᱰᱤ ᱜᱟᱱ ᱨᱩᱞ ᱢᱮᱱᱟᱜᱼᱟ, ing ᱨᱮᱱᱟᱜ ᱨᱩᱞᱥ ᱫᱚ ᱟᱹᱰᱤ ᱜᱟᱱ ᱢᱮᱱᱟᱜᱼᱟ᱾ ᱛᱚ ᱚᱱᱟ ᱨᱮᱱᱟᱜ ᱜᱮ ᱯᱷᱟᱨᱥᱴ ᱚᱯᱷ ᱚᱞ ᱡᱟᱦᱟᱸ ᱥᱟᱯᱲᱟᱣ ᱟᱠᱟᱫ ᱟᱹᱧ, ᱚᱱᱟ ᱟᱹᱜᱩ ᱠᱟᱛᱮ ᱢᱟ ᱪᱚᱞᱚ ᱟᱯᱮ ᱥᱟᱶ ᱤᱧ ᱥᱮᱭᱟᱨ ᱞᱮᱜᱮ᱾ ᱛᱚ ᱱᱚᱝᱠᱟ ᱡᱟᱦᱟᱸ ᱡᱟᱦᱟᱸ ᱵᱷᱟᱨᱵᱥ ᱵᱚᱱ ᱧᱮᱞᱟ, ᱡᱟᱦᱟᱸ ᱨᱮᱫᱚ ᱢᱩᱪᱟᱹᱫ ᱨᱮ e ᱛᱟᱦᱮᱱ ᱠᱟᱱᱟ, ᱳᱠᱮ, ᱚᱱᱟ e rules ᱨᱮ ᱡᱩᱫᱤ ᱛᱟᱦᱮᱱ ᱠᱟᱱᱟ, ᱚᱱᱟ ᱫᱚ ᱪᱮᱫ ᱞᱮᱠᱟ ᱠᱟᱛᱮ ing ᱵᱚᱱ ᱛᱮᱭᱟᱨᱟ? ᱨᱩᱞᱥ ᱫᱚ ᱦᱩᱭᱩᱜ ᱠᱟᱱᱟ remove e in words ending with e. Okay, ᱡᱟᱦᱟᱸ ᱨᱮᱜᱮ ᱡᱟᱦᱟᱸ ᱣᱟᱨᱰᱥ ᱠᱚ ᱢᱮᱱᱟᱜᱼᱟ, e ᱢᱩᱪᱟᱹᱫ ᱨᱮ ᱢᱮᱱᱟᱜᱼᱟ, ᱣᱟᱨᱰᱥ ᱢᱟᱱᱮ ᱫᱚ ᱡᱟᱦᱟᱸ ᱵᱷᱟᱨᱵᱥ ᱢᱮᱱᱟᱜᱼᱟ, e ᱢᱩᱪᱟᱹᱫ ᱨᱮ ᱢᱮᱱᱟᱜᱼᱟ, ᱚᱱᱟ ᱡᱟᱭᱜᱟ ᱨᱮᱫᱚ e cut and e ᱵᱚᱫᱚᱞ ᱛᱮ ᱰᱟᱭᱨᱮᱠᱴᱞᱤ ing ᱵᱚᱱ ᱢᱮᱥᱟᱭᱟ, ᱚᱞ ᱢᱮᱥᱟᱭᱟ ᱵᱚᱱ, ᱮᱱᱰ ᱡᱟᱦᱟᱸ ᱣᱟᱨᱰ ᱛᱮᱭᱟᱨᱚᱜ ᱠᱟᱱᱟ, ᱚᱱᱟ ᱜᱮ ᱦᱩᱭᱩᱜ ᱠᱟᱱᱟ ᱠᱚᱱᱴᱤᱱᱤᱭᱩᱥ ᱯᱷᱚᱨᱢᱥ ᱨᱮᱱᱟᱜ ᱣᱟᱨᱰ᱾ ᱡᱮᱢᱚᱱ ᱫᱟᱹᱭᱠᱟᱹ ᱞᱮᱠᱟᱛᱮ ᱥᱮ ᱮᱠᱡᱟᱢᱯᱚᱞ ᱞᱮᱠᱟᱛᱮ ᱱᱚᱰᱮ ᱚᱞ ᱟᱠᱟᱱᱟ ᱢᱮᱠ, ᱛᱮᱭᱟᱨ᱾ Okay, I make, make me something, just make ᱢᱟᱱᱮ ᱦᱩᱭᱩᱜ ᱠᱟᱱᱟ ᱛᱮᱭᱟᱨ, MAKE᱾ Okay, this is the word MAKE, ᱢᱩᱪᱟᱹᱫ ᱨᱮᱫᱚ e ᱢᱮᱱᱟᱜᱼᱟ᱾ ᱮᱱᱠᱷᱟᱱ ᱪᱮᱫ ᱞᱮᱠᱟ ᱠᱟᱛᱮ ᱛᱮᱭᱟᱨᱚᱜᱼᱟ ing ward? ᱱᱚᱣᱟ e ᱡᱟᱦᱟᱸ ᱛᱟᱦᱮᱱ ᱠᱟᱱᱟ, ᱚᱱᱟ ᱠᱟᱴ ᱠᱟᱛᱮ ing directly. ᱦᱚᱸ, ᱱᱚᱰᱮ ᱟᱫᱚ ᱱᱚᱣᱟ e ᱫᱚ ᱵᱟᱝ ᱚᱞᱚᱜᱼᱟ, ᱚᱱᱟ ᱡᱟᱭᱜᱟ ᱨᱮ ᱰᱟᱭᱨᱮᱠᱴᱞᱤ ing ᱚᱞᱚᱜᱼᱟ᱾ ᱮᱱᱰ ᱱᱟᱣᱟ ᱠᱟᱛᱮ ᱡᱟᱦᱟᱸ ᱣᱟᱨᱰ ᱛᱮᱭᱟᱨ ᱮᱱᱟ, ᱛᱟᱦᱞᱮ ᱪᱮᱫ ᱞᱮᱠᱟ ᱦᱩᱭᱱᱟ? MAKING, e ᱫᱚ ᱵᱟᱭ ᱛᱟᱦᱮᱱ ᱠᱟᱱᱟ᱾ ᱪᱚᱞᱚ ᱟᱨ ᱠᱟᱹᱴᱤᱡ ᱵᱚᱱ ᱵᱩᱡᱷᱟᱹᱣ ᱞᱮᱜᱮ᱾ MOVE, move, move ᱢᱟᱱᱮ ᱥᱚᱨᱟᱣ, ᱚᱪᱚᱜ᱾ ᱢᱩᱵᱷ ᱥᱟᱶ ᱡᱩᱫᱤ ing ᱵᱚᱱ ᱚᱞ ᱢᱮᱥᱟᱭᱟ, MOVE plus ing, rules ᱫᱚ ᱪᱮᱫ ᱠᱟᱱᱟ? ᱡᱟᱦᱟᱸ ᱣᱟᱨᱰᱥ ᱨᱮ e ᱢᱩᱪᱟᱹᱫ ᱨᱮ ᱛᱟᱦᱮᱱ ᱠᱟᱱᱟ, ᱚᱱᱟ e ᱠᱟᱴᱟᱜᱼᱟ, e ᱫᱚ ᱵᱟᱝ ᱚᱞᱚᱜᱼᱟ᱾ ᱮᱱᱰ ᱚᱱᱟ ᱵᱟᱝ ᱚᱞ ᱠᱟᱛᱮ ing ᱵᱚᱱ ᱚᱞᱟ᱾ ᱥᱮᱢ, MOVE plus ing ᱨᱮᱫᱚ e cut, MOVING ᱦᱩᱭᱩᱜ ᱠᱟᱱᱟ, MOVING᱾ ᱚᱱᱠᱟᱜᱮ ᱥᱢᱳᱠ, ᱥᱢᱳᱠ, ᱫᱷᱩᱣᱟ᱾ ᱳᱠᱮ, ᱛᱚ ᱫᱷᱩᱣᱟ SMOKE, ᱚᱱᱟ ᱥᱟᱶ ING ᱚᱞ ᱞᱮᱱᱠᱷᱟᱱ ᱱᱚᱰᱮ ᱦᱚᱸ ᱱᱚᱣᱟ E, just simply ᱚᱱᱟ E ᱜᱮ ᱵᱟᱝ ᱚᱞᱚᱜᱼᱟ, ᱚᱱᱟ E ᱵᱚᱫᱚᱞ ᱛᱮ ING ᱵᱚᱱ ᱚᱞᱟ᱾ ᱚᱱᱠᱟ ᱜᱮ ᱪᱮᱫ ᱞᱮᱠᱟ ᱦᱩᱭᱩᱜᱼᱟ ᱱᱚᱣᱟ LOVE, love plus ING? Rules ᱦᱩᱭᱩᱜ ᱠᱟᱱᱟ E ᱵᱟᱭ ᱛᱟᱦᱮᱱᱟ, E ᱵᱚᱫᱚᱞ ᱛᱮ ING᱾ ᱪᱚᱞᱚ ᱵᱚᱱ ᱚᱞ ᱞᱮᱜᱮ, LOVING, loving. I think ᱱᱚᱣᱟ ᱫᱚ ᱵᱩᱡᱷᱟᱹᱣ ᱦᱚᱪᱚ ᱵᱟᱝ ᱫᱚᱨᱠᱟᱨ ᱠᱟᱱᱟ᱾ ᱞᱟᱵᱷ, ᱢᱚᱦᱚᱵᱵᱚᱛ, ᱯᱭᱟᱨ, ᱡᱟᱦᱟᱸ ᱜᱮ, okay, love, that is word. Next ᱫᱚ ᱦᱩᱭᱩᱜ ᱠᱟᱱᱟ ᱦᱟᱛᱟᱣ, take. Okay, take my pen, ᱤᱧᱟᱹᱜ ᱯᱮᱱ ᱦᱟᱛᱟᱣ ᱢᱮ, take. Take is a verb ᱠᱟᱱᱟ᱾ ᱛᱚ TAKE ᱥᱟᱶ ING ᱡᱩᱫᱤ ᱦᱩᱭᱩᱜ ᱠᱟᱱᱟ, ᱪᱮᱫᱠᱟ ᱦᱩᱭᱩᱜᱼᱟ? E ᱵᱟᱝ ᱛᱟᱦᱮᱱᱟ, E ᱵᱚᱫᱚᱞ ᱛᱮ ᱰᱟᱭᱨᱮᱠᱴᱞᱤ ING᱾ ᱪᱚᱞᱚ ᱵᱚᱱ ᱚᱞ ᱞᱮᱜᱮ, TAKING, taking. Loss, loss ᱢᱟᱱᱮ ᱦᱟᱨᱣᱟ, ᱦᱟᱨᱟᱣ᱾ LOSS plus ING ᱪᱮᱫᱠᱟ ᱦᱩᱭᱩᱜᱼᱟ? LOS, E ᱫᱚ ᱵᱟᱝ ᱦᱩᱭᱩᱜᱼᱟ, ING, E ᱵᱟᱝ ᱦᱩᱭᱩᱜᱼᱟ, ING᱾ Share, ᱡᱷᱚᱛᱚ ᱦᱚᱲ ᱥᱟᱶ ᱥᱮᱭᱟᱨ, ᱵᱷᱟᱜᱽ ᱡᱟᱦᱟᱸ ᱵᱚᱱ ᱢᱮᱱᱫᱟ, ᱚᱱᱟ ᱥᱮᱭᱟᱨ᱾ ᱥᱮᱭᱟᱨ ᱫᱚ ᱦᱩᱭᱩᱜ ᱠᱟᱱᱟ SHARE, ᱛᱟᱦᱞᱮ ᱟᱱᱥᱟᱨ ᱫᱚ ᱦᱩᱭᱩᱜ ᱠᱟᱱᱟ SHAR, E ᱫᱚ ᱵᱟᱝ ᱦᱩᱭᱩᱜᱼᱟ, ᱰᱟᱭᱨᱮᱠᱴᱞᱤ ING᱾ ᱱᱚᱝᱠᱟᱱᱟᱜ ᱟᱨᱦᱚᱸ ᱟᱭᱢᱟ ᱟᱭᱢᱟ ᱣᱟᱨᱰ ᱢᱮᱱᱟᱜᱼᱟ, ᱵᱟᱥ ᱨᱩᱞ ᱫᱚ ᱡᱷᱚᱛᱚ ᱨᱮᱜᱮ ᱱᱚᱣᱟ ᱥᱮᱢ ᱜᱮ ᱠᱟᱱᱟ᱾ E ᱢᱩᱪᱟᱹᱫ ᱨᱮ ᱛᱟᱦᱮᱸ ᱞᱮᱱᱠᱷᱟᱱ ᱚᱱᱟ E ᱫᱚ ᱠᱟᱴᱟᱜᱼᱟ, ING ᱦᱩᱭᱩᱜ ᱠᱟᱱᱟ᱾ ᱵᱟᱴ ᱚᱯᱷ ᱠᱳᱨᱥ ᱮᱠᱥᱮᱯᱥᱚᱱ ᱫᱚ ᱡᱷᱚᱛᱚ ᱡᱟᱭᱜᱟ ᱨᱮᱜᱮ ᱛᱟᱦᱮᱱᱟ᱾ ᱢᱤᱫᱴᱟᱝ ᱚᱱᱠᱟᱱᱟᱜ ᱜᱮ ᱮᱠᱥᱮᱯᱥᱚᱱ ᱤᱧ ᱚᱞ ᱟᱠᱟᱫᱼᱟ, BE᱾ Okay, be, be ᱫᱚ ᱦᱩᱭᱩᱜ ᱠᱟᱱᱟ ᱯᱨᱮᱡᱮᱱᱴ ᱢᱤᱫᱴᱟᱝ ᱚᱵᱚᱥᱛᱷᱟᱱ ᱢᱮᱱᱟᱜᱼᱟ, ᱱᱤᱛᱚᱜ ᱢᱮᱱᱟᱜᱼᱟ, ᱚᱱᱟ ᱣᱟᱨᱰ ᱵᱩᱡᱷᱟᱹᱣ ᱦᱚᱪᱚ ᱞᱟᱹᱜᱤᱫ BE᱾ ᱛᱚ BE ᱥᱟᱶ ING ᱚᱞ ᱞᱮᱱᱠᱷᱟᱱ ᱱᱚᱰᱮ ᱫᱚ BEING ᱯᱩᱨᱟᱹᱯᱩᱨᱤ ᱜᱮ ᱚᱞᱚᱜ ᱠᱟᱱᱟ᱾ ᱳᱠᱮ, ᱱᱚᱰᱮ ᱫᱚ B ᱠᱟᱴ ᱠᱟᱛᱮ ᱫᱚ ᱵᱤᱝ ᱫᱚ ᱵᱟᱝ ᱦᱩᱭᱩᱜᱼᱟ᱾ ᱵᱤᱝ ᱫᱚ ᱮᱴᱟᱜ ᱡᱤᱱᱤᱥ ᱞᱮᱠᱟ ᱦᱩᱭᱩᱜ ᱠᱟᱱᱟ, ᱨᱤᱝ, ᱥᱤᱝ ᱚᱱᱠᱟᱱᱟᱜ ᱠᱮᱴᱟᱜᱚᱨᱤ ᱨᱮ ᱯᱟᱲᱟᱜ ᱠᱟᱱᱟ᱾ ᱱᱚᱰᱮ ᱫᱚ BE ᱚᱞᱚᱜ ᱠᱟᱱᱟ, ᱵᱟᱴ ᱮᱠᱡᱮᱠᱴᱞᱤ ᱚᱱᱟ ᱫᱚ BEE ᱨᱮᱱᱟᱜ ᱯᱷᱤᱞᱤᱝ ᱜᱮ ᱮᱢ ᱫᱟ᱾ ᱛᱚ BE ᱫᱚ ᱮᱠᱥᱮᱯᱥᱚᱱ ᱠᱟᱱᱟ ᱱᱚᱣᱟᱴᱟᱜ ᱨᱩᱞ ᱨᱮ᱾ ᱛᱚ ᱪᱚᱞᱚ, ᱱᱚᱣᱟ ᱜᱮ ᱯᱷᱟᱨᱥᱴ ᱨᱩᱞ ᱫᱚ ᱦᱩᱭᱱᱟ ING ᱨᱮᱱᱟᱜ᱾ ING ᱨᱮᱱᱟᱜ ᱟᱨᱚ ᱟᱨᱚ ᱵᱷᱤᱰᱤᱭᱳ ᱢᱮᱱᱟᱜᱼᱟ, ᱪᱚᱞᱚ ᱧᱮᱞ ᱛᱟᱵᱚᱱ ᱯᱮ᱾